ᱛᱮᱦᱮᱧ ᱱᱚᱣᱟ ᱵᱷᱟᱨᱚᱛ ᱫᱤᱥᱚᱢ ᱨᱮᱭᱟᱜ ᱥᱟᱛ ᱨᱟᱡᱽ ᱨᱮ ᱡᱮ ᱪᱟᱞᱟᱜ ᱠᱟᱱᱟ ᱪᱤᱨᱠᱩᱴ ᱦᱟᱹᱴᱤᱧ, ᱚᱱᱟ ᱚᱵᱷᱤᱭᱟᱱ ᱛᱮᱜᱮ ᱛᱮᱦᱮᱧ ᱦᱟᱡᱟᱨᱤᱵᱟᱜᱽ ᱡᱤᱞᱟᱹ ᱡᱷᱟᱲᱠᱷᱚᱸᱰ ᱨᱮᱭᱟᱜ ᱵᱤᱥᱱᱩᱜᱚᱲ ᱯᱨᱚᱠᱷᱚᱸᱰ ᱢᱟᱲᱣᱟ ᱯᱚᱧᱪᱟᱭᱮᱛ ᱨᱮᱱ ᱰᱩᱢᱨᱤᱭᱟ ᱢᱟᱹᱡᱷᱤ ᱦᱟᱲᱟᱢ ᱱᱚᱜᱼᱚᱭ ᱪᱤᱨᱠᱩᱴᱤᱧ ᱮᱢᱟᱣᱟᱫᱮ ᱛᱟᱵᱚᱱᱟ᱾ ᱟᱫᱚ ᱱᱚᱣᱟ ᱨᱮ ᱚᱞ ᱟᱠᱟᱱᱟ, "ᱢᱟᱹᱡᱷᱤ ᱵᱟᱫᱞᱳ ᱜᱟᱶ ᱵᱟᱪᱟᱣ ᱥᱮᱸᱜᱮᱞ᱾" ᱢᱟᱱᱮ ᱢᱟᱹᱡᱷᱤ ᱦᱟᱲᱟᱢ, ᱱᱚᱜᱼᱚᱭ ᱛᱮᱦᱮᱧᱤᱧ ᱮᱢᱟᱜ ᱢᱮᱭᱟ, ᱢᱟᱹᱡᱷᱤ ᱵᱟᱫᱞᱳ ᱜᱟᱶ ᱵᱟᱪᱟᱣ᱾ ᱟᱫᱚ ᱟᱢ ᱦᱚᱸ ᱢᱟᱹᱡᱷᱤ ᱦᱟᱲᱟᱢ ᱠᱟᱱ ᱜᱮᱭᱟᱢ᱾ ᱟᱫᱚ ᱚᱠᱟ ᱞᱮᱠᱟᱢ ᱵᱩᱡᱷᱟᱹᱣ ᱠᱮᱫᱟ? ᱟᱹᱰᱤ ᱡᱟᱭᱜᱟ ᱨᱮ ᱧᱮᱞ ᱧᱟᱢᱚᱜ ᱠᱟᱱᱟ, ᱢᱮᱱ ᱫᱟᱠᱚ, ᱢᱟᱹᱡᱷᱤ ᱦᱟᱲᱟᱢ ᱫᱚ ᱚᱠᱟ ᱞᱮᱠᱟ ᱯᱮ ᱵᱟᱫᱟᱞ ᱠᱚᱣᱟ? ᱱᱚᱣᱟ ᱰᱟᱹᱝᱨᱤ ᱠᱟᱲᱟ ᱠᱟᱱᱟ ᱠᱚ, ᱱᱩᱭᱮᱢ ᱵᱟᱫᱞᱟᱭᱟ, ᱮᱴᱟᱜ ᱮᱢ ᱟᱹᱜᱩᱭᱮᱭᱟ? ᱟᱫᱚ ᱚᱱᱟ ᱫᱚ ᱵᱟᱝ, ᱢᱟᱹᱡᱷᱤ ᱦᱟᱲᱟᱢ, ᱱᱚᱣᱟ ᱨᱮᱭᱟᱜ ᱢᱟᱱᱮ ᱫᱚ ᱱᱚᱜᱼᱚᱭ ᱚᱞ ᱟᱠᱟᱱᱟ, क्योंकि अधिकांश मांझी ग्राम प्रधान गांव समाज बचाने के सहयोग नहीं करते। आदिवासी एजेंडा अर्थात ᱦᱟᱥᱟ ᱵᱷᱩᱢᱤ, ᱵᱷᱟᱥᱟ ᱥᱟᱱᱛᱟᱞᱤ ᱨᱟᱡᱽᱵᱷᱟᱥᱟ, ᱡᱟᱹᱛᱤ ST, ᱫᱷᱚᱨᱢ ᱥᱟᱨᱱᱟ, ᱢᱟᱨᱟᱝ ᱵᱩᱨᱩ, ᱨᱳᱡᱽᱜᱟᱨ, ᱰᱚᱢᱤᱥᱟइल, आरक्षण आदि बचाने में सहयोग नहीं करते। आदिवासी एजेंडा के लिए गांव में बैठक नहीं करते। वंशागत मांझी परगना व्यवस्था के कारण निर्दोष गांव समाज मर रहा है, चूँकि अधिकांश मांझी परगना अनपढ़ पियक्कड़ है। आदिवासी एजेंडा पर चुप रहने वाले सामाजिक राजनीतिक नेता संगठन आदिवासी गांव समाज शत्रु है। ᱢᱟᱱᱮ ᱱᱩᱱᱟᱹᱜ ᱰᱷᱮᱨ ᱚᱞ ᱟᱠᱟᱱᱟ, ᱱᱚᱣᱟ ᱨᱮ ᱡᱚᱛᱚᱱᱟᱜ ᱠᱟᱨᱚᱱ ᱦᱤᱡᱩᱜ ᱠᱟᱱᱟ᱾ ᱟᱫᱚ ᱢᱟᱹᱡᱷᱤ ᱦᱟᱲᱟᱢ ᱵᱟᱫᱞᱟᱣ ᱢᱟᱱᱮ ᱫᱚ ᱢᱟᱹᱡᱷᱤ ᱦᱟᱲᱟᱢ ᱢᱟ ᱥᱚᱪ ᱵᱟᱫᱞᱟᱣ, ᱢᱟᱹᱡᱷᱤ ᱦᱟᱲᱟᱢ ᱢᱟ ᱵᱤᱪᱟᱹᱨ ᱵᱟᱫᱞᱟᱣ᱾ ᱟᱫᱚ ᱟᱢ ᱚᱠᱟ ᱞᱮᱠᱟᱢ ᱵᱩᱡᱷᱟᱹᱣ ᱮᱫᱟ? ᱱᱚᱝᱠᱟ ᱞᱮ ᱚᱞ ᱠᱮᱫᱟ, ᱟᱢ ᱦᱚᱸ ᱱᱚᱰᱮ ᱢᱟᱹᱡᱷᱤ ᱦᱟᱲᱟᱢ ᱠᱟᱱᱟᱢ, ᱟᱢ ᱢᱟᱥᱮ ᱪᱮᱫ ᱮᱢ ᱢᱮᱱᱫᱟ ᱱᱚᱣᱟ ᱨᱮ? ᱵᱟᱝ, ᱱᱚᱝᱠᱟ ᱫᱚ ᱱᱚᱝᱠᱟ ᱜᱮ ᱴᱷᱤᱠᱟ᱾ ᱵᱚᱞᱮ ᱢᱟᱹᱡᱷᱤ ᱦᱟᱲᱟᱢ ᱫᱚ ᱵᱚᱫᱚᱞ ᱫᱚ ᱪᱮᱫ ᱞᱮᱠᱟᱢ ᱵᱚᱫᱚᱞᱮᱭᱟ? ᱢᱚᱛᱞᱚᱵ ᱩᱱᱠᱩᱭᱟᱜ ᱥᱚᱪ ᱵᱤᱪᱟᱹᱨ ᱵᱚᱫᱚᱞ ᱪᱟᱹᱦᱤ᱾ ᱢᱟᱹᱡᱷᱤ ᱦᱟᱲᱟᱢ ᱡᱤᱛᱱᱟ ᱜᱟᱶ ᱜᱟᱶ ᱨᱮ ᱦᱮᱱᱟᱜ ᱠᱚᱣᱟ, ᱡᱚᱛᱚ ᱢᱟᱹᱡᱷᱤ ᱦᱟᱲᱟᱢᱟᱜ ᱥᱚᱪ ᱢᱚᱛᱞᱚᱵ ᱵᱚᱫᱞᱟ ᱪᱟᱹᱦᱤ ᱠᱤ ᱵᱚᱞᱮ ᱱᱚᱣᱟ ᱫᱚ ᱜᱟᱞᱟᱛ ᱜᱮᱭᱟ, ᱱᱚᱣᱟ ᱫᱚ ᱥᱟᱹᱦᱤ ᱜᱮᱭᱟ᱾ ᱚᱱᱠᱟ ᱥᱚᱪ ᱵᱚᱫᱞᱟᱭ ᱠᱷᱟᱡ ᱫᱚ ᱡᱚᱛᱚᱣᱟᱜ ᱴᱷᱤᱠᱚᱜ ᱜᱮᱭᱟ, ᱟᱨ ᱥᱚᱪ ᱵᱟᱵᱚᱱ ᱵᱚᱫᱞᱟᱭ ᱠᱷᱟᱡ ᱡᱚᱛᱚᱣᱟᱜ ᱵᱟᱹᱲᱤᱡᱚᱜ ᱜᱮᱭᱟ᱾ ᱴᱷᱤᱠ ᱜᱮᱭᱟ, ᱴᱷᱤᱠ ᱜᱮᱭᱟ, ᱡᱚᱦᱟᱨ᱾